ᱱᱤᱛ ᱵᱚᱱ ᱵᱟᱲᱟᱭ ᱫᱟᱲᱮᱭᱟᱜ ᱠᱟᱱᱟ ᱟᱥᱟᱢ ᱨᱮᱭᱟᱜ ᱜᱚᱥᱟᱭᱜᱟᱸᱣ ᱦᱚᱱᱚᱛ ᱵᱟᱞᱟᱜᱟᱸᱣ ᱚᱞᱤᱱᱚᱜᱚᱨ ᱟᱹᱛᱩ ᱨᱮᱭᱟᱜ ᱢᱤᱫ ᱢᱟᱨᱟᱝ ᱠᱷᱚᱵᱚᱨ᱾ ᱥᱳᱱᱟ ᱢᱩᱨᱢᱩ ᱨᱮᱱ ᱢᱟᱨᱟᱝᱤᱡ ᱠᱩᱲᱤ ᱞᱚᱠᱠᱷᱤ ᱦᱟᱸᱥᱫᱟ ᱫᱚ ᱪᱟᱞᱟᱣᱮᱱ 8 ᱵᱚᱪᱷᱚᱨ ᱞᱟᱦᱟᱨᱮ ᱠᱟᱹᱢᱤ ᱫᱤᱥᱚᱢ ᱠᱚ ᱤᱫᱤ ᱞᱮᱫᱮᱭᱟ ᱫᱤᱞᱞᱤ ᱛᱮ᱾ ᱟᱨ ᱤᱫᱤᱭᱤᱡ ᱫᱚᱭ ᱛᱟᱦᱮᱸ ᱠᱟᱱᱟ ᱦᱚᱯᱱᱟ ᱥᱚᱨᱮᱱ ᱧᱩᱛᱩᱢᱟᱱ ᱯᱩᱠᱤᱦᱮᱜᱟ ᱥᱚᱨᱠᱟᱨ ᱜᱟᱵᱲᱟ ᱠᱟᱱᱟᱭ᱾ ᱟᱨ ᱩᱱᱤ ᱥᱚᱨᱠᱟᱨ ᱜᱟᱵᱲᱟ ᱫᱚ ᱞᱚᱠᱠᱷᱤ ᱦᱟᱸᱥᱫᱟ ᱠᱟᱹᱢᱤ ᱫᱤᱥᱚᱢᱮ ᱤᱫᱤ ᱞᱮᱫᱮᱭᱟ 8 ᱵᱚᱪᱷᱚᱨ ᱞᱟᱦᱟᱛᱮ ᱫᱤᱞᱞᱤ ᱨᱮ᱾ ᱟᱨ ᱱᱤᱛ ᱦᱟᱹᱵᱤᱡ ᱛᱮᱦᱚᱸ ᱩᱱᱤ ᱞᱚᱠᱠᱷᱤ ᱦᱟᱸᱥᱫᱟ ᱫᱚ ᱟᱭᱟᱜ ᱚᱠᱟ ᱨᱳᱡᱽᱜᱟᱨ ᱨᱮᱭᱟᱜ ᱠᱟᱹᱣᱰᱤ ᱟᱹᱨᱤ ᱧᱟᱢᱚᱜ ᱨᱮᱭᱟᱜ ᱯᱚᱭᱥᱟ ᱛᱟᱦᱮᱸ ᱠᱟᱱ, ᱱᱤᱛ ᱦᱟᱹᱵᱤᱡ ᱛᱮᱦᱚᱸ ᱵᱟᱭ ᱮᱢ ᱠᱟᱣᱫᱮᱭᱟ᱾ ᱟᱨ ᱚᱱᱟ ᱠᱷᱟᱹᱛᱤᱨ ᱛᱮ ᱟᱡ ᱜᱚᱜᱚ ᱟᱹᱰᱤ ᱦᱟᱞᱮ ᱰᱟᱞᱮᱭ ᱛᱟᱦᱮᱱ ᱠᱟᱱᱟ᱾ ᱟᱨ ᱟᱡ ᱜᱚᱜᱚ ᱫᱚ ᱦᱚᱯᱱᱟ ᱚᱲᱟᱜ ᱨᱮ ᱥᱮᱱ ᱠᱟᱛᱮ ᱯᱚᱭᱥᱟᱭ ᱠᱚᱭ ᱞᱮᱫᱮ ᱜᱮᱭᱟ, ᱢᱮᱱᱠᱷᱟᱱ ᱛᱤᱦᱤᱧ ᱦᱟᱹᱵᱤᱡ ᱛᱮᱦᱚᱸ ᱯᱚᱭᱥᱟ ᱵᱟᱭ ᱮᱢ ᱠᱟᱣᱫᱮᱭᱟ ᱥᱮ ᱠᱟᱹᱣᱰᱤ ᱟᱹᱨᱤ ᱵᱟᱭ ᱮᱢ ᱠᱟᱣᱫᱮ ᱪᱟᱞ ᱠᱟᱣᱫᱮ ᱛᱮ ᱟᱡ ᱜᱚᱜᱚ ᱱᱚᱣᱟ ᱵᱤᱥᱚᱭ ᱛᱮ ᱪᱮᱫ ᱮ ᱢᱮᱱ ᱡᱚᱝ ᱠᱟᱱᱟ? ᱟᱢᱨᱮᱱ ᱠᱩᱲᱤ ᱫᱚ ᱚᱠᱚᱭ ᱤᱫᱤ ᱞᱮᱫᱮᱭᱟ? ᱦᱚᱯᱱᱟ ᱥᱚᱨᱮᱱ᱾ ᱦᱚᱯᱱᱟ ᱥᱚᱨᱮᱱ ᱫᱚ ᱚᱠᱟᱨᱮᱱ ᱠᱟᱱᱟᱭ? ᱯᱩᱠᱤᱦᱮᱜᱟ᱾ ᱛᱤᱱᱟᱹᱜ ᱫᱤᱱ ᱞᱟᱦᱟᱨᱮ ᱤᱫᱤ ᱞᱮᱫᱮᱭᱟ? ᱦᱳᱭ, ᱟᱭᱢᱟ ᱫᱤᱱ ᱞᱟᱦᱟᱨᱮ ᱤᱫᱤ ᱠᱟᱫᱮᱭᱟ᱾ ᱱᱚᱜᱼᱚᱭ ᱦᱩᱭᱱᱟ, ᱱᱚᱜᱼᱚᱭ 8 ᱵᱚᱪᱷᱚᱨ ᱦᱩᱭᱱᱟ, 8 ᱵᱚᱪᱷᱚᱨ ᱛᱟᱭᱱᱚᱢ ᱨᱮ ᱱᱚᱜᱼᱚᱭ ᱤᱧ ᱠᱮᱥ ᱠᱮᱫᱟᱹᱧ᱾ ᱤᱱᱟᱹᱛᱮ ᱪᱮᱫ ᱢᱮᱱᱛᱮ ᱤᱫᱤ ᱞᱮᱫᱮᱭᱟ? ᱠᱟᱹᱢᱤ ᱢᱮᱱᱛᱮ ᱤᱫᱤ ᱞᱮᱫᱮᱭᱟ᱾ ᱠᱟᱹᱢᱤ ᱨᱮᱦᱚᱸ ᱚᱱᱮ ᱵᱟᱨ ᱯᱮ ᱫᱤᱱ ᱤᱱᱠᱟ ᱜᱮ ᱛᱟᱦᱮᱸᱭᱮᱱᱟᱭ, ᱛᱟᱦᱮᱸᱭᱮᱱᱟᱭ᱾ ᱯᱟᱥᱮᱡ ᱥᱟᱵ ᱠᱟᱜ ᱢᱮ ᱪᱟᱸᱫᱳ ᱜᱟᱱ ᱤᱱᱠᱟ ᱜᱮ᱾ ᱛᱚᱵᱮ ᱤᱱᱠᱟ ᱤᱱᱠᱟ ᱩᱱᱠᱩ ᱢᱟᱹᱞᱤᱠ ᱠᱚ ᱩᱰᱩᱠᱮᱱ ᱠᱷᱟᱡ, ᱟᱫᱚ ᱚᱱᱮ ᱠᱟᱹᱲᱢᱤ ᱠᱮᱫᱮᱭᱟᱠᱚ᱾ ᱠᱟᱹᱲᱢᱤ ᱠᱮᱫᱮᱭᱟᱠᱚ, ᱚᱱᱟ ᱯᱚᱭᱥᱟ ᱦᱚᱸ ᱦᱩᱪᱩᱨ ᱦᱩᱪᱩᱨᱮ ᱪᱟᱞᱟᱜᱼᱟ᱾ ᱤᱧ ᱦᱚᱸ ᱵᱟᱭ ᱞᱟᱹᱭᱟᱹᱧᱟᱹ, ᱟᱹᱜᱩᱭᱟᱭ, ᱡᱚᱢᱟᱠᱚ᱾ ᱟᱫᱚ ᱦᱚᱲ ᱠᱚ ᱢᱤᱛᱟᱹᱧᱟ, "ᱦᱮᱸᱫᱟ, ᱟᱢᱨᱮᱱ ᱠᱩᱲᱤᱭᱟᱜ ᱯᱚᱭᱥᱟᱭ ᱟᱹᱜᱩ ᱠᱟᱜ᱾" ᱪᱟᱞᱟᱜ ᱟᱹᱧ, ᱞᱟᱹᱭᱟ, "ᱫᱮᱱ, ᱯᱚᱭᱥᱟᱢ ᱟᱹᱜᱩ ᱠᱟᱜ ᱠᱷᱟᱡ ᱫᱚ ᱤᱢᱟᱹᱧ ᱢᱮ᱾" "ᱵᱟᱹᱧ ᱟᱹᱜᱩ ᱠᱟᱜᱼᱟ, ᱵᱟᱹᱧ ᱟᱹᱜᱩ ᱠᱟᱜᱼᱟ᱾" ᱚᱱᱠᱟᱭ ᱮᱲᱮᱧᱟ᱾ ᱛᱚᱵᱮ ᱚᱱᱠᱟ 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 8 ᱵᱚᱪᱷᱚᱨ ᱠᱷᱚᱡ ᱰᱷᱮᱨ ᱱᱟᱭᱮ, ᱛᱟᱦᱮᱸᱭᱮᱱᱟᱭ᱾ ᱛᱚᱵᱮ ᱢᱤᱫ ᱫᱚᱢ ᱫᱚ ᱤᱧ ᱪᱟᱞᱟᱣ ᱱᱟᱹᱧ, ᱪᱟᱞᱟᱣ ᱱᱟᱹᱧ ᱦᱚᱲ ᱠᱚ ᱥᱚᱸᱜᱮ ᱛᱮ, ᱮᱱᱮ 25,000 ᱤᱧ ᱟᱹᱜᱩ ᱠᱮᱫᱟ, 25,000 ᱤᱧ ᱛᱮ᱾ ᱤᱱᱟᱹ ᱠᱷᱚᱡ ᱫᱚ ᱠᱷᱟᱹᱞᱤ ᱟᱡ ᱜᱮ ᱟᱹᱜᱩᱭᱟ, ᱟᱡ ᱜᱮ ᱟᱹᱜᱩᱭᱟ, ᱟᱡ ᱜᱮ ᱡᱚᱢᱟ, ᱟᱡ ᱜᱮ ᱟᱹᱜᱩᱭᱟ᱾ ᱛᱚᱵᱮ ᱤᱱᱠᱟ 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 ᱟᱭᱢᱟ ᱵᱚᱪᱷᱚᱨᱮ ᱛᱟᱦᱮᱸᱭᱮᱱᱟ᱾ ᱮᱱᱛᱮᱫ ᱱᱚᱜᱼᱚᱭ 8 ᱵᱚᱪᱷᱚᱨ ᱠᱷᱚᱡ ᱮ ᱰᱷᱮᱨ ᱱᱟᱭ᱾ ᱰᱷᱮᱨ ᱠᱟᱛᱮᱫ ᱚᱱᱮ ᱛᱟᱭᱱᱚᱢ ᱛᱮ ᱚᱱᱮ ᱛᱷᱟᱱᱟ ᱨᱮᱧ ᱠᱮᱥ ᱠᱤᱫᱟᱹᱧ᱾ ᱠᱮᱥ ᱠᱮᱫ ᱛᱮ ᱚᱱᱮ ᱳᱥᱤ ᱢᱮᱛᱟ ᱫᱮᱭᱟ, "ᱱᱩᱭ ᱨᱮᱱ ᱠᱩᱲᱤ ᱜᱤᱫᱽᱨᱟᱹᱢ ᱟᱹᱜᱩᱭᱮᱭᱟ ᱥᱮ ᱵᱟᱢ ᱟᱹᱜᱩᱭᱮᱭᱟ?" ᱟᱫᱚᱭ ᱢᱮᱱ ᱠᱮᱫᱟ, "ᱦᱮᱸ, ᱟᱹᱜᱩᱭᱮᱭᱟᱹᱧ᱾" ᱦᱮᱸ, ᱤᱱᱟᱹ ᱛᱟᱭᱱᱚᱢ ᱟᱹᱜᱩ ᱠᱮᱫᱮᱭᱟᱭ᱾ ᱟᱹᱜᱩ ᱠᱟᱛᱮᱫ ᱤᱱᱟᱹ ᱟᱡ ᱥᱚᱸᱜᱮ ᱨᱮ ᱛᱷᱚᱲᱟ ᱜᱟᱱᱮ ᱟᱹᱜᱩ ᱞᱮᱫᱟ, ᱚᱱᱟ ᱦᱚᱸ ᱚᱱᱮ ᱟᱠᱚ ᱠᱚ ᱠᱚᱭ ᱠᱮᱫᱮᱭᱟ, ᱵᱚᱞᱮ ᱛᱷᱟᱱᱟ ᱨᱮᱠᱚ ᱮᱢᱟ ᱢᱮᱱᱛᱮ᱾ ᱵᱟᱝ ᱫᱚᱠᱚ ᱮᱢ ᱞᱮᱫ, ᱵᱟᱝ ᱫᱚ ᱵᱟᱠᱚ ᱮᱢ ᱞᱮᱫ, ᱚᱱᱟ ᱫᱚ ᱵᱟᱹᱧ ᱵᱟᱰᱟᱭᱟ᱾ ᱮᱱ ᱦᱚᱸᱠᱚ ᱠᱚᱭ ᱠᱟᱫᱮᱭᱟ, ᱟᱨ 1 ᱴᱟᱠᱟ ᱯᱚᱭᱥᱟ ᱵᱟᱭ ᱧᱟᱢ ᱨᱩᱣᱟᱹᱲ ᱞᱮᱫᱟ᱾ ᱛᱚᱵᱮ ᱱᱤᱛᱚᱜ ᱪᱮᱫ ᱮᱢ ᱠᱷᱚᱡᱚᱜ ᱠᱟᱱᱟ ᱟᱢ ᱫᱚ? ᱤᱧ ᱫᱚ ᱯᱚᱭᱥᱟ ᱜᱤᱧ ᱠᱷᱚᱡᱚᱜ ᱠᱟᱱᱟ᱾ ᱯᱚᱭᱥᱟ ᱵᱟᱝᱠᱷᱟᱡ ᱚᱱᱟ ᱚᱲᱟᱜ ᱤᱧ, ᱯᱮ ᱜᱚᱲᱚᱣᱟᱹᱧ ᱠᱷᱟᱡ ᱫᱚ ᱚᱱᱟ ᱚᱲᱟᱜ ᱤᱧ ᱟᱹᱜᱩᱭᱟ᱾ ᱛᱚ ᱟᱢᱟᱜ ᱛᱟᱦᱮᱱ ᱡᱟᱭᱜᱟ ᱫᱚ ᱛᱚᱵᱮ ᱚᱲᱟᱜ ᱫᱩᱣᱟᱹᱨ ᱢᱮᱱᱟᱜ ᱛᱟᱢᱟ ᱥᱮ ᱵᱟᱝ? ᱵᱟᱹᱱᱩᱜᱼᱟ, ᱦᱚᱸᱜᱼᱚᱭ ᱦᱚᱲᱟᱜ ᱚᱲᱟᱜ ᱨᱮ ᱢᱤᱱᱟᱹᱧ᱾ ᱛᱚ ᱪᱮᱫ ᱠᱚᱢ ᱡᱚᱢ ᱮᱫᱟ ᱛᱚᱵᱮ? ᱡᱚᱢ ᱫᱚ ᱤᱱᱟᱹ ᱤᱱᱠᱟ ᱜᱮ ᱠᱚᱭ ᱠᱚᱭ ᱛᱮᱧ ᱡᱚᱡᱚᱢ ᱠᱟᱱᱟ, ᱵᱟᱡᱟᱨ ᱠᱚᱨᱮ, ᱵᱚᱥᱛᱤ ᱠᱚᱨᱮ᱾ ᱛᱚᱵᱮ ᱪᱮᱫ ᱮᱢ ᱠᱷᱚᱡᱚᱜ ᱠᱟᱱᱟ ᱱᱤᱛᱚᱜ ᱫᱚ? ᱚᱠᱟᱴᱟᱜ ᱯᱚᱭᱥᱟᱧ ᱧᱟᱢ, ᱚᱱᱟ ᱡᱟᱛᱮ ᱚᱱᱟ ᱯᱚᱭᱥᱟ ᱠᱚ ᱮᱢ ᱠᱟᱛᱟᱢ ᱥᱮ ᱪᱮᱫ? ᱦᱮᱸ, ᱚᱱᱟᱜᱤᱧ ᱠᱷᱚᱡᱚᱜ ᱠᱟᱱᱟ᱾ ᱦᱩᱭ ᱠᱟᱱᱟ ᱱᱚᱣᱟ ᱜᱮ, ᱡᱮᱞᱮᱠᱟ ᱛᱤᱦᱤᱧ ᱠᱷᱚᱱ 8 ᱵᱚᱪᱷᱚᱨ ᱞᱟᱦᱟᱨᱮ ᱥᱳᱱᱟᱢᱩᱱᱤ ᱢᱩᱨᱢᱩ ᱨᱮᱱ ᱢᱟᱨᱟᱝᱤᱡ ᱠᱩᱲᱤ, ᱱᱩᱭ ᱫᱚ ᱦᱚᱯᱱᱟ ᱥᱚᱨᱮᱱ ᱫᱤᱞᱞᱤ ᱛᱮ ᱤᱫᱤ ᱞᱮᱫᱮᱭᱟ ᱠᱟᱹᱢᱤ ᱮᱢᱟᱭᱟ ᱢᱮᱱᱛᱮ᱾ 1 ᱵᱚᱪᱷᱚᱨ 2 ᱵᱚᱪᱷᱚᱨ ᱤᱱᱠᱟ ᱤᱱᱠᱟᱛᱮ ᱡᱮᱞᱮᱠᱟ 8 ᱵᱚᱪᱷᱚᱨ ᱠᱩᱞᱟᱹᱣᱮᱱ ᱨᱮᱦᱚᱸ ᱡᱮᱞᱮᱠᱟ ᱱᱩᱭ ᱫᱚ ᱴᱟᱠᱟ ᱯᱚᱭᱥᱟ ᱥᱮ ᱦᱚᱲ ᱦᱚᱸ ᱵᱟᱹᱱᱩᱭᱟ᱾ ᱛᱚᱵᱮ ᱟᱡ ᱴᱷᱮᱡ ᱪᱟᱞᱟᱜᱼᱟ, ᱢᱤᱫ ᱵᱟᱨ ᱢᱟᱹᱡᱷᱤ ᱯᱟᱨᱟᱱᱤᱠ ᱴᱷᱮᱡ ᱪᱟᱞᱟᱜᱼᱟ᱾ ᱛᱤᱦᱤᱧ ᱱᱩᱭ ᱜᱤᱫᱽᱨᱟᱹ ᱫᱚ ᱵᱟᱭ ᱟᱹᱜᱩᱭᱮᱫᱮ ᱠᱟᱱ ᱛᱟᱦᱮᱸᱜᱼᱟ, ᱥᱮ ᱯᱚᱭᱥᱟ ᱦᱚᱸ ᱵᱟᱭ ᱮᱢᱟ ᱠᱚ ᱠᱟᱱ ᱛᱟᱦᱮᱸᱜᱼᱟ, ᱵᱟᱝ ᱧᱟᱢᱚᱜ ᱠᱟᱱᱟ ᱥᱮ ᱵᱟᱠᱚ ᱮᱢ ᱠᱟᱱᱟ, ᱤᱱᱠᱟᱛᱮᱭ ᱞᱟᱹᱭ ᱵᱟᱫᱷᱟᱣ ᱠᱟᱫᱮ ᱛᱟᱦᱮᱸ ᱠᱟᱱᱟᱭ᱾ ᱟᱫᱚ ᱛᱤᱱᱨᱮ ᱟᱭᱢᱟ ᱵᱚᱪᱷᱚᱨ ᱦᱩᱭᱮᱱ ᱠᱷᱟᱱ, ᱛᱚᱵᱮ ᱛᱤᱱᱨᱮ ᱥᱟᱵᱠᱟᱴᱟ ᱛᱷᱟᱱᱟ ᱨᱮᱞᱮ ᱮᱯᱷᱟᱭᱟᱨ ᱞᱮ ᱮᱢ ᱠᱮᱫᱟ᱾ ᱮᱢ ᱞᱚᱜᱮ ᱞᱚᱜᱮ ᱛᱮ ᱡᱮᱞᱮᱠᱟ ᱟᱭᱥᱤ ᱪᱟᱞᱟᱣᱱᱟ ᱟᱨᱮ ᱢᱮᱛᱟᱣ ᱫᱮᱭᱟ, ᱛᱚᱵᱮ ᱜᱤᱫᱽᱨᱟᱹ ᱟᱹᱜᱩ ᱠᱮᱫᱮᱭᱟᱭ᱾ ᱟᱨ ᱟᱹᱜᱩ ᱠᱟᱛᱮᱱ ᱡᱮᱞᱮᱠᱟ ᱯᱚᱭᱥᱟ ᱫᱚ ᱱᱩᱭ ᱥᱳᱱᱟ ᱢᱩᱨᱢᱩᱣᱟᱜ ᱠᱟᱛᱷᱟ ᱥᱮᱫ ᱞᱮᱠᱟᱛᱮ ᱯᱚᱭᱥᱟ ᱫᱚ ᱱᱤᱛ ᱦᱟᱹᱵᱤᱡ ᱵᱟᱭ ᱧᱟᱢ ᱠᱟᱫᱟ᱾